ᱢᱤᱫ ᱵᱚᱞ ᱠᱷᱮᱞᱳᱰ ᱰᱟᱹᱦᱤ ᱨᱮ ᱟᱛᱳ ᱴᱚᱞᱟ ᱨᱮᱱ ᱦᱚᱲ ᱜᱤᱛᱤᱞ ᱵᱷᱟᱝᱲᱤ ᱨᱮᱭᱟᱜ ᱡᱤᱱᱤᱥ ᱟᱨ ᱥᱟᱦᱟᱱ ᱥᱟᱠᱟᱢ ᱠᱚ ᱜᱤᱰᱤ ᱠᱟᱫᱟ᱾ ᱚᱱᱟ ᱠᱷᱟᱹᱛᱤᱨ ᱵᱚᱞ ᱠᱷᱮᱞᱳᱰ ᱠᱚᱲᱟ ᱦᱚᱯᱚᱱ ᱨᱟᱹᱜᱤ ᱠᱚ ᱥᱚᱫᱚᱨ ᱟᱠᱟᱫᱟ᱾ ᱚᱱᱟ ᱪᱤᱛᱟᱹᱨ ᱫᱚ ᱧᱮᱞ ᱮᱱᱟ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱵᱞᱚᱠ ᱨᱮᱭᱟᱜ ᱡᱚᱜᱚᱫᱤᱥᱯᱩᱨ ᱨᱮ᱾ ᱚᱱᱟ ᱰᱟᱹᱦᱤ ᱨᱮᱫᱚ ᱢᱚᱞᱟᱪᱚᱱᱰᱤ, ᱡᱚᱜᱚᱫᱤᱥᱯᱩᱨ, ᱜᱚᱥᱛᱚᱨᱟ ᱟᱨ ᱠᱚᱫᱚᱢᱛᱚᱞᱟ ᱟᱛᱳ ᱨᱮᱱ ᱦᱚᱲ ᱯᱷᱩᱴᱵᱚᱞ ᱠᱚ ᱠᱷᱮᱞ ᱠᱟᱱᱟ᱾ ᱜᱤᱛᱤᱞ ᱫᱚᱦᱚ ᱦᱚᱲ ᱞᱟᱹᱭ ᱠᱟᱛᱮ ᱦᱚᱸ ᱜᱤᱛᱤᱞ ᱥᱮ ᱵᱷᱟᱝᱲᱤ ᱵᱟᱝ ᱠᱚ ᱥᱟᱦᱟ ᱠᱟᱜ ᱛᱮ ᱯᱨᱚᱫᱷᱟᱱ ᱴᱷᱮᱱ ᱟᱨ ᱯᱩᱞᱤᱥ ᱴᱷᱮᱱ ᱦᱚᱸᱠᱚ ᱵᱟᱲᱟᱭ ᱦᱚᱪᱚ ᱟᱠᱟᱫ ᱠᱚᱣᱟ᱾ ᱯᱷᱩᱴᱵᱚᱞ ᱠᱷᱮᱞᱳᱰ ᱰᱟᱹᱦᱤ ᱨᱮ ᱵᱮᱵᱽᱥᱟᱭᱤᱠ ᱦᱚᱲ ᱠᱚᱫᱚ ᱜᱤᱛᱤᱞ, ᱜᱤᱴᱤ, ᱫᱷᱤᱨᱤ ᱥᱮ ᱵᱷᱟᱹᱝᱲᱤ ᱮᱢᱟᱱ ᱮᱢᱟᱱ ᱡᱤᱱᱤᱥ ᱠᱚ ᱫᱚᱦᱚ ᱟᱠᱟᱫᱟ᱾ ᱢᱮᱱᱠᱷᱟᱱ ᱯᱮ ᱯᱩᱱ ᱜᱚᱴᱟᱝ ᱟᱛᱳ ᱨᱮᱱ ᱠᱚᱲᱟ ᱠᱚ ᱚᱱᱟ ᱰᱟᱹᱦᱤ ᱨᱮ ᱯᱷᱩᱴᱵᱚᱞ ᱠᱚ ᱠᱷᱮᱞ ᱠᱟᱱ ᱛᱟᱦᱮᱸᱫ᱾ ᱵᱮᱵᱽᱥᱟᱭᱤᱠ ᱠᱚ ᱚᱱᱟ ᱠᱚ ᱡᱤᱱᱤᱥ ᱠᱚ ᱫᱚᱦᱚ ᱟᱠᱟᱫ ᱛᱮ ᱩᱱᱠᱩᱣᱟᱜ ᱠᱷᱮᱞᱳᱰ ᱫᱚ ᱟᱨ ᱵᱟᱝ ᱦᱩᱭᱩᱜ ᱠᱟᱱᱟ᱾ ᱚᱱᱟᱛᱮ ᱟᱰᱮ ᱴᱚᱞᱟ ᱨᱮᱱ ᱠᱚᱲᱟ ᱫᱚ ᱟᱹᱰᱤ ᱛᱮᱫ ᱜᱮ ᱨᱟᱹᱜᱤ ᱠᱚ ᱥᱚᱫᱚᱨᱮᱫ ᱠᱟᱱᱟ᱾ ᱠᱤᱪᱷᱩ ᱫᱤᱱ ᱠᱷᱚᱱ ᱩᱱᱠᱩ ᱠᱚᱲᱟ ᱫᱚ ᱵᱮᱵᱽᱥᱟᱭᱤᱠ ᱠᱚ ᱢᱮᱛᱟ ᱠᱚ ᱠᱟᱱᱟ ᱚᱱᱟ ᱠᱚ ᱥᱟᱱᱟᱢ ᱡᱤᱱᱤᱥ ᱚᱪᱚᱜ ᱪᱟᱵᱟᱭ ᱞᱟᱹᱜᱤᱫ ᱛᱮ, ᱢᱮᱱᱠᱷᱟᱱ ᱩᱱᱠᱩᱣᱟᱜ ᱠᱟᱛᱷᱟ ᱩᱱᱠᱩ ᱵᱟᱝ ᱠᱚ ᱵᱟᱹᱥᱩᱫᱟᱜ ᱠᱟᱱᱟ᱾ ᱚᱱᱟᱛᱮ ᱢᱚᱞᱟᱪᱚᱱᱰᱤ, ᱡᱚᱜᱽᱫᱤᱥᱯᱩᱨ, ᱜᱚᱥᱛᱚᱲᱟ, ᱠᱚᱫᱚᱢᱛᱚᱞᱟ ᱮᱢᱟᱱ ᱮᱢᱟᱱ ᱟᱛᱳ ᱨᱮᱱ ᱠᱚᱲᱟ ᱠᱚ ᱡᱩᱢᱤᱫ ᱠᱟᱛᱮ ᱯᱨᱚᱫᱷᱟᱱ ᱴᱷᱮᱱ ᱟᱨ ᱯᱩᱞᱤᱥ ᱯᱷᱟᱹᱲᱤ ᱨᱮᱦᱚᱸ ᱫᱟᱨᱠᱷᱟᱥ ᱠᱚ ᱡᱚᱢᱟ ᱟᱠᱟᱫᱟ, ᱡᱟᱛᱮ ᱯᱷᱩᱴᱵᱚᱞ ᱢᱟᱴᱷ ᱨᱮ ᱡᱟᱦᱟᱸ ᱠᱚ ᱡᱤᱱᱤᱥ ᱢᱮᱱᱟᱜ ᱟᱠᱟᱫᱟ, ᱚᱱᱟ ᱠᱚ ᱡᱟᱛᱮ ᱵᱮᱵᱽᱥᱟᱭᱤᱠ ᱠᱚ ᱚᱪᱚᱜ ᱥᱟᱦᱟᱭ ᱢᱟ᱾ ᱚᱱᱟ ᱪᱤᱛᱟᱹᱨ ᱫᱚ ᱧᱮᱞ ᱮᱱᱟ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱛᱷᱟᱱᱟ ᱨᱮᱭᱟᱜ ᱡᱚᱜᱽᱫᱤᱥᱯᱩᱨ ᱥᱠᱩᱞ ᱰᱟᱹᱦᱤ ᱨᱮ᱾ ইনি আমাকে যদি বলে সাফ করতে, আমি করে দেবো। আপনার কাছে কি কোনো প্রশাসনিক থেকে চিঠি আসছে? না, আসেনি। এখনো আসেনি। আর প্রতিবারেই তো এই মাঠে ছেলেপিলেগুলো ফুটবল খেলা ছাড়ে। হ্যাঁ। এই নিয়ে কি বলবেন? হ্যাঁ, যখন যখন খেলা হয় তখন তখন খেলে, যখন বলে আমরা সাফ করে দিই। ক্রিকেট খেলা হোক, ফুটবল খেলা হোক, স্কুলের খেলা হোক, আমরা সাফ করি তো। আচ্ছা, আপনার জিনিসও তাহলে মাঠের মধ্যে কিছু আছে? হ্যাঁ, কিছু আছে, প্রয়োজনে আমি সাফ করে দেবো। ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱤᱱᱟᱹ ᱫᱷᱟᱨᱟ ᱫᱷᱟᱨᱤ ᱨᱮ ᱡᱟᱦᱟᱸ ᱛᱤᱱᱟᱹᱜ ᱟᱛᱳ ᱠᱚ ᱢᱮᱱᱟᱜ ᱟᱠᱟᱫᱟ, ᱥᱟᱱᱟᱢ ᱟᱛᱳ ᱨᱮᱱ ᱠᱚᱲᱟ ᱠᱚ ᱚᱱᱟ ᱰᱟᱹᱦᱤ ᱨᱮᱠᱚ ᱠᱷᱮᱞ ᱠᱟᱱᱟ ᱟᱨ ᱚᱱᱟ ᱥᱠᱩᱞ ᱨᱮᱱ ᱯᱟᱹᱴᱷᱩᱣᱟᱹ ᱜᱤᱫᱽᱨᱟᱹ ᱦᱚᱸᱠᱚ ᱠᱷᱮᱞ ᱠᱟᱱᱟ᱾ ᱢᱮᱱᱠᱷᱟᱱ ᱟᱰᱮ ᱴᱚᱞᱟ ᱨᱮᱱ ᱵᱮᱵᱽᱥᱟᱭᱤᱠ ᱠᱚᱜᱮ ᱚᱱᱟ ᱢᱟᱴᱷ ᱨᱮ ᱜᱤᱛᱤᱞ ᱠᱚ ᱫᱚᱦᱚ ᱟᱠᱟᱫ ᱛᱮ ᱥᱮ ᱵᱷᱟᱹᱝᱲᱤ ᱠᱚᱠᱚ ᱫᱚᱦᱚ ᱟᱠᱟᱫ ᱛᱮ ᱯᱟᱹᱴᱷᱩᱣᱟᱹ ᱜᱤᱫᱽᱨᱟᱹ ᱠᱚ ᱥᱮ ᱟᱰᱮ ᱴᱚᱞᱟ ᱨᱮᱱ ᱜᱤᱫᱽᱨᱟᱹ ᱠᱚᱣᱟᱜ ᱠᱷᱮᱞᱳᱰ ᱨᱮ ᱚᱥᱩᱵᱤᱫᱷᱟ ᱦᱩᱭᱩᱜ ᱠᱟᱱᱟ᱾ ᱚᱱᱟ ᱤᱫᱤ ᱠᱟᱛᱮ ᱜᱮ ᱵᱟᱝᱢᱟ ᱠᱟᱛᱷᱟ ᱫᱚ ᱨᱟᱠᱟᱵ ᱟᱠᱟᱱᱟ᱾ ᱢᱟᱴᱷ ᱜᱮ ᱱᱟᱥᱮᱭᱟᱜ ᱵᱟᱹᱲᱤᱡ ᱧᱚᱜ ᱜᱮᱞᱮ ᱵᱩᱡᱷᱟᱹᱣ ᱵᱟᱲᱟᱭᱮᱫᱟ, ᱵᱟᱹᱲᱤᱡ ᱠᱟᱱᱟ᱾ ᱫᱮ ᱚᱱᱮ, ᱪᱮᱫ ᱢᱮᱱᱟ, ᱥᱤᱢᱤᱴ ᱠᱚ, ᱨᱚᱰ ᱠᱚ ᱢᱮᱱᱟᱜᱼᱟ᱾ ᱚᱱᱟ ᱤᱭᱟᱹᱛᱮ ᱠᱟᱹᱴᱤᱡ ᱥᱚᱨᱴ ᱢᱟᱴᱷ ᱨᱮᱞᱮ ᱜᱟᱛᱮᱜ ᱠᱟᱱᱟ᱾ ᱟᱹᱰᱤ ᱛᱟᱠᱞᱤᱯ ᱞᱮ ᱟᱹᱭᱠᱟᱹᱣ ᱮᱫᱟ᱾ ᱞᱟᱹᱴᱩ ᱢᱟᱴᱷ ᱫᱚ ᱵᱟᱞᱮ ᱜᱟᱛᱮ ᱫᱟᱲᱮᱭᱟᱜ ᱠᱟᱱᱟ᱾ ᱫᱷᱚᱨᱚ ᱠᱟᱜ ᱢᱮ, ᱟᱹᱰᱤ ᱥᱤᱢᱤᱴ ᱤᱭᱟᱹ ᱫᱚᱦᱚ ᱠᱟᱜᱼᱟ, ᱢᱮᱲᱦᱮᱫ ᱠᱚ ᱢᱮᱱᱟᱜᱼᱟ, ᱥᱤᱢᱤᱴ ᱠᱚ ᱢᱮᱱᱟᱜᱼᱟ, ᱜᱤᱛᱤᱞ ᱵᱟᱹᱞᱩ ᱠᱚ ᱢᱮᱱᱟᱜᱼᱟ᱾ ᱚᱱᱟ ᱤᱭᱟᱹᱛᱮ ᱥᱚᱢᱚᱥᱥᱟ ᱞᱮ ᱟᱹᱭᱠᱟᱹᱣ ᱮᱫᱟ, ᱠᱟᱹᱴᱤᱡ ᱢᱟᱹᱴᱤᱡ ᱜᱮᱞᱮ ᱜᱟᱛᱮᱜ ᱠᱟᱱᱟ᱾ ᱡᱚᱱᱰᱨᱟ ᱯᱟᱞᱟ ᱠᱚ ᱢᱮᱱᱟᱜᱼᱟ᱾ ᱯᱚᱧᱪᱟᱭᱮᱛ ᱨᱮ, ᱯᱚᱧᱪᱟᱭᱮᱛ ᱠᱚᱨᱮ ᱞᱮ ᱡᱚᱢᱟ ᱵᱟᱲᱟ ᱟᱠᱟᱫᱼᱟ, ᱯᱚᱧᱪᱟᱭᱮᱛ ᱠᱚᱨᱮ ᱞᱮ ᱡᱚᱢᱟ ᱟᱠᱟᱫᱼᱟ, ᱚᱸᱰᱮ ᱞᱮ ᱡᱚᱢᱟ ᱟᱠᱟᱫᱼᱟ, ᱢᱟᱴᱷ ᱥᱟᱯᱷᱟ ᱤᱭᱟᱹᱛᱮ ᱞᱟᱹᱜᱤᱫ᱾ ᱛᱟᱨᱯᱚᱨᱮ ᱯᱷᱟᱹᱲᱤ ᱞᱮ ᱪᱟᱞᱟᱣ ᱞᱮᱱᱟ, ᱚᱸᱰᱮ ᱦᱚᱸᱞᱮ ᱡᱚᱢᱟ ᱵᱟᱲᱟ ᱟᱠᱟᱫᱼᱟ ᱢᱟᱴᱷ ᱥᱟᱯᱷᱟ ᱞᱟᱹᱜᱤᱫ ᱜᱮ᱾ ᱟᱫᱚ ᱪᱮᱫ ᱠᱚ ᱢᱮᱛᱟᱜ ᱯᱮᱭᱟ ᱯᱷᱟᱹᱲᱤ ᱟᱨ ᱯᱚᱧᱪᱟᱭᱮᱛ ᱨᱮ? ᱩᱱᱠᱩ ᱪᱮᱫ ᱠᱚ ᱢᱮᱱᱟ? ᱩᱱᱠᱩ ᱢᱮᱱᱟ ᱦᱩᱭᱩᱜᱼᱟ, ᱱᱚᱜᱼᱚᱭ ᱦᱤᱡᱩᱜ ᱠᱟᱱᱟ, ᱥᱟᱯᱷᱟᱭᱟᱠᱚ ᱵᱚᱞᱮ᱾ ᱵᱟᱠᱚ ᱥᱟᱯᱷᱟ ᱟᱠᱟᱫᱼᱟ᱾ ᱚᱠᱚᱭ ᱫᱚᱦᱚ ᱟᱠᱟᱫᱟ ᱚᱱᱟ ᱟᱲᱮ ᱨᱮ? ᱚᱱᱟ ᱟᱲᱮ ᱨᱮ ᱫᱚᱦᱚ ᱟᱠᱟᱫᱼᱟ ᱚᱱᱮ ᱵᱟᱝᱲᱤ ᱠᱚ ᱪᱮᱫ ᱠᱚ ᱫᱚᱦᱚ ᱟᱠᱟᱫᱼᱟ ᱢᱟᱴᱷ ᱵᱷᱤᱛᱨᱤ ᱨᱮ᱾ ᱟᱛᱟᱵᱩᱞ ᱧᱩᱛᱩᱢ ᱛᱟᱭ᱾ ᱟᱨ ᱚᱠᱚᱭ ᱫᱚᱦᱚ ᱟᱠᱟᱫᱟ? ᱟᱨ ᱢᱤᱫᱴᱮᱱ ᱱᱚᱣᱟᱵ ᱥᱤᱨᱯ ᱮ ᱫᱚᱦᱚ ᱟᱠᱟᱫᱼᱟ᱾ ᱩᱱᱤ ᱫᱚ ᱜᱤᱴᱤ ᱵᱟᱹᱞᱩ ᱢᱮᱱᱟᱜ ᱛᱟᱭᱟ, ᱥᱤᱢᱮᱱᱴ ᱠᱚ ᱪᱮᱫ ᱠᱚ᱾ ᱚᱠᱟ ᱟᱹᱛᱩ? ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱡᱟᱦᱟᱸ ᱜᱤᱛᱤᱞ ᱠᱚᱠᱚ ᱫᱚᱦᱚ ᱟᱠᱟᱫᱟ, ᱚᱱᱟ ᱫᱚ ᱢᱟᱴᱷ ᱨᱮᱜᱮ ᱠᱚ ᱫᱚᱦᱚ ᱟᱠᱟᱫᱟ᱾ ᱡᱩᱫᱤ ᱯᱨᱚᱫᱷᱟᱱ ᱥᱮ ᱯᱩᱞᱤᱥ ᱠᱚᱠᱚ ᱞᱟᱹᱭᱟ ᱥᱮ ᱯᱨᱚᱥᱟᱥᱚᱱ ᱯᱟᱦᱴᱟ ᱠᱷᱚᱱ ᱡᱟᱦᱟᱱ ᱠᱟᱛᱷᱟ ᱩᱱᱤ ᱴᱷᱮᱱ ᱥᱮᱴᱮᱨᱚᱜᱼᱟ, ᱛᱟᱦᱚᱞᱮ ᱜᱮ ᱩᱱᱤ ᱫᱚ ᱥᱟᱱᱟᱢᱮ ᱚᱪᱚᱜ ᱥᱟᱦᱟᱭᱟ᱾ ᱪᱮᱫᱟᱜ ᱥᱮ ᱚᱱᱟ ᱫᱚ ᱢᱤᱫᱴᱟᱝ ᱢᱟᱴᱷ ᱠᱟᱱᱟ, ᱚᱱᱟ ᱤᱫᱤ ᱠᱟᱛᱮ ᱥᱟᱱᱟᱢ ᱦᱚᱲᱟᱜ ᱜᱮ ᱢᱤᱫᱴᱟᱝ ᱫᱟᱭᱤᱛᱛᱚ ᱢᱮᱱᱟᱜ ᱟᱠᱟᱫ ᱜᱮᱭᱟ᱾ অ্যাকচুয়াল মাঠটা যেহেতু দীর্ঘদিন ধরে এমনি পড়ে রয়েছে, খুব একটা ব্যবহার হয় না, তাই আশেপাশের মানুষরা কিছু জিনিস রেখে মাঠটাকে অপরিষ্কার করেছে। ইতিমধ্যে যখন ইয়ে হয়েছে, আমাদের কাছে আপিল করা হয়েছে, তারপরে প্রধান ওটাকে নোটিশ করেছে তাদেরকে, যারা অলরেডি জিনিসপত্র রেখেছে, ওখানে কিছু ভাঙড়ি জিনিস আছে, ওগুলোকে সরানোর জন্য নোটিশ করা হয়েছে। আশা করছি, ওরা বলেছে যে দু-এক দিনের মধ্যে পরিষ্কার করে দেবে। যদি পরিষ্কার না করে, সেক্ষেত্রে আমাদের আইনানুগ যা ব্যবস্থা সেটা নিতে হবে। এবং প্রধান ইতিমধ্যেই আমাদের ইয়ে করেছে, চিন্তাভাবনা করেছে যে ওটাকে খেলার জন্য একটা যেন যথোপযুক্ত ব্যবস্থা করে দেওয়া যায়। যেমন এখানকার আমাদের আদিবাসী ভাইরা ফুটবল খেলা ভালো খেলে, এবং বলতে গেলে এখনও পর্যন্ত ফুটবলটাকে আদিবাসী ভাইরা টিকিয়ে রেখেছে। কন্টিনিউ যেন তারা খেলাধুলা করতে পারে, তার জন্য আমরা গোল পোস্টের ব্যবস্থা করে দেওয়া। এবং আশা করছি, আমরা তো এই গত সামনে আগামী 1 তারিখে আমরা দিল্লিতে যাচ্ছি এনআরজিএস-এর টাকার জন্য, যে বকেয়াটা রয়েছে, সেই বকেয়াটা যদি নিয়ে আসা যায়, এনআরজিএস-এর কাজ থাকলে সেটা আমরা ফিল্ডে মাটি দিয়ে সেটাকে সমান করে আরও উপযুক্ত করে দেওয়ার চেষ্টা করব। সঙ্গে আমি একটাই কথা বলবো, এলাকার যত মানুষ রয়েছে সবাই যেন একটা ভালো কাজের সঙ্গে থাকে, সেই আবেদনটুকু রাখছি আপনাদের মাধ্যমে। ᱟᱪᱪᱷᱟ᱾ 2 ᱱᱚᱝ ᱡᱚᱜᱽᱫᱤᱥᱯᱩᱨ ᱜᱨᱟᱢ ᱯᱚᱧᱪᱟᱭᱮᱛ ᱨᱮᱱ ᱩᱯᱚᱯᱨᱚᱫᱷᱟᱱ ᱩᱱᱤ ᱦᱚᱸᱭ ᱞᱟᱹᱭ ᱟᱠᱟᱫᱟ ᱡᱮ ᱱᱮ ᱦᱟᱞᱮ ᱜᱮ ᱩᱱᱠᱩ ᱫᱚ ᱟᱠᱚᱣᱟᱜ ᱦᱩᱫᱟᱹ ᱨᱮᱠᱚ ᱫᱩᱲᱩᱵ ᱵᱟᱲᱟ ᱟᱠᱟᱱᱟ᱾ ᱡᱟᱦᱟᱸ ᱠᱟᱛᱷᱟ ᱟᱠᱚᱣᱟᱜ ᱞᱩᱛᱩᱨ ᱨᱮ ᱥᱮᱴᱮᱨᱮᱱᱟ ᱥᱮ ᱡᱟᱦᱟᱸ ᱫᱟᱹᱵᱤ ᱠᱚ ᱫᱚᱦᱚ ᱟᱠᱟᱫᱟ ᱟᱰᱮ ᱴᱚᱞᱟ ᱨᱮᱱ ᱦᱚᱲ ᱠᱚ, ᱟᱠᱚ ᱚᱱᱟ ᱛᱩᱱᱠᱷᱤ ᱛᱚᱞᱟᱥ ᱠᱟᱛᱮ ᱠᱚ ᱧᱮᱞᱟ᱾ ᱥᱟᱹᱨᱤ ᱜᱮ ᱡᱩᱫᱤ ᱚᱱᱠᱟ ᱵᱮᱵᱚᱦᱟᱨ ᱦᱩᱭ ᱟᱠᱟᱱ ᱠᱷᱟᱱ, ᱛᱟᱦᱚᱞᱮ ᱯᱨᱚᱥᱟᱥᱚᱱ ᱞᱮᱠᱟᱛᱮ ᱡᱟᱦᱟᱸ ᱩᱱᱠᱩᱣᱟᱜ ᱵᱮᱵᱚᱥᱛᱷᱟ ᱦᱟᱛᱟᱣ ᱞᱟᱹᱠᱛᱤ ᱢᱮᱱᱟᱜ ᱟᱠᱟᱫᱟ, ᱚᱱᱟ ᱠᱚ ᱦᱟᱛᱟᱣᱟ᱾ ᱩᱛᱛᱚᱨ ᱫᱤᱱᱟᱡᱽᱯᱩᱨ ᱠᱷᱚᱱ ᱥᱤᱢᱟᱱᱛᱚ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾